ᱦᱩᱭᱩᱜ ᱜᱮᱭᱟ, ᱟᱯᱞᱳᱰ ᱦᱩᱭᱩᱜ ᱜᱮᱭᱟ᱾ ᱡᱚᱦᱟᱨ ᱜᱮ ᱜᱟᱛᱮ ᱠᱚ, ᱥᱟᱱᱛᱷᱟᱞᱤ ᱤᱱᱰᱟᱥᱴᱨᱤ ᱨᱮᱱ ᱯᱷᱮᱢᱟᱥ ᱥᱤᱝᱜᱟᱨ ᱱᱤᱨᱢᱚᱞᱟ ᱠᱤᱥᱠᱩ ᱥᱚᱨᱮᱱᱟᱜ ᱥᱟᱠᱟᱢ ᱚᱲᱮᱡ ᱦᱩᱭ ᱪᱩᱠᱟᱹᱣ ᱠᱟᱱᱟ᱾ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱫᱚ ᱚᱱᱟ ᱥᱟᱠᱟᱢ ᱚᱲᱮᱡ ᱨᱮᱱᱟᱜ ᱵᱷᱤᱰᱤᱭᱳ ᱠᱞᱤᱯ ᱠᱟᱱ ᱜᱮᱭᱟ᱾ ᱜᱟᱛᱮ ᱠᱚ, ᱱᱩᱠᱤᱱᱟᱜ ᱥᱟᱠᱟᱢ ᱚᱲᱮᱡ ᱪᱮᱫ ᱠᱷᱟᱹᱛᱤᱨ ᱛᱮ ᱦᱩᱭᱱᱟ, ᱪᱮᱫ ᱠᱟᱨᱚᱱ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧ ᱱᱚᱣᱟ ᱵᱷᱤᱰᱤᱭᱳ ᱨᱮᱜᱮ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱱᱤᱨᱢᱚᱞᱟ ᱠᱤᱥᱠᱩ ᱥᱚᱨᱮᱱ ᱫᱚ ᱥᱟᱱᱛᱷᱟᱞᱤ ᱤᱱᱰᱟᱥᱴᱨᱤ ᱨᱤᱱᱤᱡ ᱢᱤᱫᱴᱮᱱ ᱚᱱᱠᱟᱱᱤᱡ ᱥᱤᱝᱜᱟᱨ ᱠᱟᱱᱟᱭ, ᱡᱟᱦᱟᱸ ᱫᱚ ᱟᱭᱢᱟ ᱜᱟᱱ ᱥᱟᱱᱛᱷᱟᱞᱤ ᱤᱱᱰᱟᱥᱴᱨᱤ ᱨᱮ ᱢᱚᱡᱽ ᱢᱚᱡᱽ ᱥᱮᱨᱮᱧ ᱮ ᱮᱢ ᱪᱩᱠᱟᱹᱣ ᱟᱠᱟᱫ ᱵᱚᱱᱟ᱾ ᱜᱟᱛᱮ ᱠᱚ, ᱱᱩᱭᱟᱜ ᱡᱟᱦᱟᱸ ᱟᱣᱟᱡᱽ ᱢᱮᱱᱟᱜᱼᱟ, ᱟᱹᱰᱤ ᱡᱟᱹᱥᱛᱤ ᱥᱟᱱᱛᱷᱟᱞᱤ ᱚᱰᱤᱭᱮᱱᱥ ᱠᱚ ᱠᱩᱥᱤᱭᱟᱜ ᱠᱟᱱᱟ᱾ ᱪᱟᱦᱮ ᱚᱱᱟ ᱫᱚ ᱯᱷᱤᱞᱢ ᱦᱩᱭᱮᱱ, ᱮᱞᱵᱟᱢ ᱦᱩᱭᱮᱱ, ᱪᱟᱦᱮ ᱠᱚᱭ ᱯᱨᱳᱜᱨᱟᱢ ᱦᱩᱭᱮᱱ, ᱱᱩᱭᱟᱜ ᱟᱣᱟᱡᱽ ᱟᱸᱡᱚᱢ ᱞᱟᱹᱜᱤᱫ ᱛᱮ ᱚᱰᱤᱭᱮᱱᱥ ᱟᱹᱰᱤ ᱡᱟᱹᱥᱛᱤ ᱮᱠᱥᱟᱭᱴᱮᱰ ᱠᱚ ᱛᱟᱦᱮᱱ ᱛᱟᱦᱮᱱᱟ᱾ ᱞᱮᱠᱤᱱ ᱜᱟᱛᱮ ᱠᱚ, ᱥᱳᱥᱟᱞ ᱢᱤᱰᱤᱭᱟ ᱠᱮ ᱢᱟᱫᱷᱭᱚᱢ ᱛᱮ ᱢᱤᱫᱴᱮᱱ ᱵᱷᱤᱰᱤᱭᱳ ᱟᱹᱰᱤ ᱛᱮᱡᱤ ᱛᱮ ᱵᱷᱟᱭᱨᱟᱞᱚᱜ ᱠᱟᱱᱟ᱾ ᱭᱩᱴᱤᱭᱩᱵ ᱞᱮᱠᱟᱱᱟᱜ ᱯᱞᱮᱴᱯᱷᱚᱨᱢ ᱨᱮ ᱢᱤᱫᱴᱮᱱ ᱵᱷᱤᱰᱤᱭᱳ ᱵᱚᱱ ᱧᱮᱞ ᱧᱟᱢ ᱮᱫᱟ ᱠᱤ ᱱᱤᱨᱢᱚᱞᱟ ᱠᱤᱥᱠᱩ ᱥᱚᱨᱮᱱᱟᱜ ᱫᱚ ᱥᱟᱠᱟᱢ ᱚᱲᱮᱡ ᱦᱩᱭᱩᱜ ᱠᱟᱱᱟ᱾ ᱜᱟᱛᱮ ᱠᱚ, ᱥᱟᱠᱟᱢ ᱱᱮᱛᱟᱨ ᱪᱮᱫᱟᱜ ᱠᱚ ᱚᱲᱮᱡ ᱮᱫᱟ ᱟᱨ ᱪᱮᱫ ᱚᱱᱟ ᱨᱮᱱᱟᱜ ᱢᱮᱱ ᱠᱟᱨᱚᱱ ᱦᱩᱭᱩᱜ ᱠᱟᱱᱟ, ᱪᱮᱫ ᱢᱮᱡᱚᱨ ᱯᱷᱮᱠᱴᱚᱨ ᱠᱟᱱᱟ, ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱰᱤᱥᱠᱟᱥᱚᱱ ᱨᱮᱱᱟᱜ ᱵᱚᱱ ᱠᱳᱥᱤᱥᱟ᱾ ᱛᱚ ᱥᱟᱱᱟᱢ ᱠᱷᱚᱱ ᱞᱟᱦᱟ ᱨᱮ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱟᱨ ᱚᱱᱟ ᱫᱚ ᱦᱩᱭᱩᱜ ᱠᱟᱱᱟ ᱪᱟᱨ ᱯᱚᱭᱮᱱᱴ ᱨᱮᱵᱚᱱ ᱰᱤᱥᱠᱟᱥᱚᱱᱟ᱾ ᱪᱟᱨ ᱯᱚᱭᱮᱱᱴ ᱫᱚ ᱦᱩᱭᱩᱜ ᱠᱟᱱᱟ, ᱯᱮᱦᱞᱟ ᱫᱚ ᱦᱩᱭᱩᱜ ᱠᱟᱱᱟ ᱨᱮᱥᱯᱮᱠᱴ, ᱟᱨ ᱫᱚᱥᱟᱨ ᱡᱟᱦᱟᱸ ᱯᱚᱭᱮᱱᱴ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱ ᱛᱟᱵᱚᱱᱟ ᱠᱚᱢᱤᱭᱩᱱᱤᱠᱮᱥᱚᱱ ᱜᱮᱯ, ᱟᱨ ᱛᱮᱥᱟᱨ, ᱢᱟᱱᱮ ᱛᱤᱥᱨᱟ ᱱᱚᱢᱵᱚᱨ ᱨᱮ ᱡᱟᱦᱟᱸ ᱢᱤᱫᱴᱮᱡ ᱯᱚᱭᱮᱱᱴ ᱵᱚᱱ ᱠᱟᱞᱮᱠᱴ ᱠᱟᱜ, ᱚᱱᱟ ᱫᱚ ᱦᱩᱭᱩᱜ ᱠᱟᱱ ᱛᱟᱵᱚᱱᱟ ᱯᱷᱤᱞᱤᱝ ᱪᱮᱧᱡᱽ, ᱟᱨ ᱞᱟᱥᱴ ᱭᱟᱱᱤ ᱯᱷᱳᱨᱛᱷ ᱱᱚᱢᱵᱚᱨ ᱨᱮ ᱡᱟᱦᱟᱸ ᱦᱩᱭᱩᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱢᱟᱱᱤ ᱯᱨᱚᱵᱞᱮᱢ᱾ ᱛᱚ ᱫᱮᱞᱟ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱛᱮ ᱥᱴᱮᱯ ᱵᱟᱭ ᱥᱴᱮᱯ ᱢᱤᱢᱤᱫ ᱯᱚᱭᱮᱱᱴ ᱨᱮᱵᱚᱱ ᱰᱤᱥᱠᱟᱥᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱨᱮᱥᱯᱮᱠᱴ ᱠᱤ ᱠᱟᱢᱤ᱾ ᱜᱟᱛᱮ ᱠᱚ, ᱱᱮᱛᱟᱨᱟᱜ ᱡᱤᱱᱫᱮᱜᱤ ᱭᱟ ᱱᱮᱛᱟᱨᱟᱜ ᱡᱟᱦᱟᱸ ᱫᱚᱨ ᱢᱮᱱᱟᱜᱼᱟ, ᱠᱩᱪ ᱱᱚᱝᱠᱟ ᱪᱟᱞᱟᱜ ᱠᱟᱱᱟ ᱠᱤ ᱦᱚᱲ ᱟᱯᱱᱟᱨ ᱠᱟᱢ ᱨᱮ, ᱟᱯᱱᱟᱨ ᱥᱮᱰᱤᱭᱩᱞ ᱨᱮ ᱤᱱᱟᱹᱜ ᱡᱟᱹᱥᱛᱤ ᱵᱤᱡᱤ ᱠᱚ ᱛᱟᱦᱮᱱ ᱠᱟᱱᱟ ᱠᱤ ᱮᱠ ᱫᱩᱥᱨᱮ ᱠᱮ ᱯᱨᱚᱛᱤ ᱤᱱᱟᱹᱜ ᱡᱟᱹᱥᱛᱤ ᱨᱮᱥᱯᱮᱠᱴ ᱵᱟᱠᱚ ᱮᱢ ᱫᱟᱲᱮᱭᱟᱠᱚ ᱠᱟᱱᱟ᱾ ᱛᱚ ᱠᱟᱵᱷᱤ ᱠᱟᱵᱷᱟᱨ ᱦᱩᱭᱩᱜ ᱠᱟᱱᱟ ᱠᱤ ᱢᱤᱫᱴᱮᱡ ᱨᱤᱞᱮᱥᱚᱱᱥᱤᱯ ᱨᱮ ᱟᱜᱟᱨ ᱟᱢ ᱢᱮᱱᱟᱢᱟ, ᱢᱤᱫᱴᱮᱡ ᱨᱤᱞᱮᱥᱚᱱ ᱠᱮ ᱟᱱᱫᱟᱨ ᱨᱮ ᱢᱮᱱᱟᱢᱟ, ᱛᱚ ᱟᱜᱽᱞᱟ ᱯᱟᱨᱥᱚᱱ ᱟᱢ ᱠᱷᱚᱱ ᱩᱢᱢᱤᱫ ᱢᱮᱱᱟᱜ ᱛᱟᱭᱟ ᱠᱤ ᱩᱱᱤ ᱟᱢ ᱨᱮᱥᱯᱮᱠᱴ ᱮᱢᱟᱭ ᱢᱮ᱾ ᱟᱜᱟᱨ ᱟᱢ ᱨᱮᱥᱯᱮᱠᱴ ᱵᱟᱢ ᱮᱢ ᱫᱟᱲᱮᱭᱟᱭ ᱠᱟᱱᱟ, ᱢᱮᱱᱠᱷᱟᱱ ᱛᱚ ᱫᱷᱤᱨᱮ ᱫᱷᱤᱨᱮ ᱟᱢᱟᱜ ᱡᱟᱦᱟᱸ ᱨᱤᱞᱮᱥᱚᱱ ᱢᱮᱱᱟᱜᱼᱟ, ᱚᱱᱟ ᱫᱚ ᱠᱚᱢᱡᱳᱨ ᱤᱫᱤᱜᱼᱟ᱾ ᱜᱟᱛᱮ ᱠᱚ, ᱱᱚᱣᱟ ᱢᱤᱫᱴᱮᱡ ᱡᱟᱦᱟᱸ ᱰᱤᱵᱳᱨᱥ ᱨᱮᱱᱟᱜ ᱫᱚ ᱢᱮᱱ ᱠᱟᱨᱚᱱ ᱦᱚᱸ ᱱᱮᱛᱟᱨ ᱦᱩᱭ ᱤᱫᱤᱜ ᱠᱟᱱᱟ᱾ ᱟᱨ ᱱᱮᱛᱟᱨ ᱮᱠ ᱫᱩᱥᱨᱮ ᱠᱮ ᱯᱨᱚᱛᱤ ᱩᱱᱟᱹᱜ ᱡᱟᱫᱟ ᱦᱚᱲ ᱵᱟᱠᱚ ᱨᱮᱥᱯᱮᱠᱴ ᱫᱟᱲᱮᱭᱟᱠᱚ ᱠᱟᱱᱟ, ᱡᱟᱦᱟᱸ ᱣᱟᱡᱟᱦ ᱛᱮ ᱢᱤᱫᱴᱮᱱ ᱱᱚᱣᱟ ᱦᱚᱸ ᱟᱹᱰᱤ ᱢᱟᱨᱟᱝ ᱵᱚᱱᱰᱤᱝ ᱫᱷᱤᱨᱮ ᱫᱷᱤᱨᱮ ᱛᱮ ᱨᱟᱹᱯᱩᱫ ᱤᱫᱤᱜ ᱠᱟᱱᱟ᱾ ᱜᱟᱛᱮ ᱠᱚ, ᱫᱚᱥᱟᱨ ᱱᱟᱢᱵᱟᱨ ᱨᱮ ᱡᱟᱦᱟᱸ ᱟᱵᱚ ᱯᱚᱭᱮᱱᱴ ᱛᱟᱦᱮᱸ ᱞᱮᱱ ᱛᱟᱵᱚᱱᱟ, ᱚᱱᱟ ᱫᱚ ᱦᱩᱭᱩᱜ ᱠᱟᱱᱟ ᱠᱚᱢᱤᱭᱩᱱᱤᱠᱮᱥᱚᱱ ᱜᱮᱯ᱾ ᱜᱟᱛᱮ ᱠᱚ, ᱱᱮᱛᱟᱨ ᱫᱚ ᱡᱟᱦᱟᱸ 21ᱣᱤ ᱥᱟᱫᱤ ᱪᱟᱞᱟᱜ ᱠᱟᱱᱟ, ᱟᱨ ᱱᱚᱣᱟ ᱴᱟᱭᱤᱢ ᱨᱮ ᱦᱚᱲ ᱟᱹᱰᱤ ᱡᱟᱹᱥᱛᱤ ᱵᱤᱡᱤ ᱠᱚ ᱛᱟᱦᱮᱱ ᱠᱟᱱᱟ᱾ ᱵᱤᱡᱤ ᱢᱚᱛᱞᱚᱵ ᱟᱭᱟᱜ ᱠᱟᱢ ᱠᱷᱚᱱ ᱦᱚᱸ ᱵᱤᱡᱤ, ᱟᱨ ᱡᱟᱵ ᱚᱲᱟᱜ ᱨᱮ ᱢᱮᱱᱟᱭᱟ ᱯᱷᱨᱤ ᱴᱟᱭᱤᱢ ᱨᱮᱦᱚᱸ ᱵᱤᱡᱤ᱾ ᱟᱭᱟᱜ ᱥᱳᱥᱟᱞ ᱢᱤᱰᱤᱭᱟ ᱮᱠᱟᱣᱩᱱᱴ ᱮ ᱦᱮᱱᱰᱮᱞ ᱫᱟ, ᱤᱱᱥᱴᱟᱜᱨᱟᱢ ᱮ ᱦᱮᱱᱰᱮᱞ ᱫᱟ, ᱤᱭᱩᱴᱤᱭᱩᱵ ᱮ ᱦᱮᱱᱰᱮᱞ ᱫᱟ, ᱭᱟ ᱟᱭᱢᱟ ᱜᱟᱱ ᱩᱱᱤ ᱴᱷᱮᱱ ᱚᱱᱠᱟᱱᱟᱜ ᱚᱯᱥᱚᱱ ᱢᱮᱱᱟᱜᱼᱟ, ᱡᱟᱦᱟᱸ ᱫᱚ ᱢᱤᱫᱴᱮᱡ ᱨᱤᱞᱮᱥᱚᱱᱥᱤᱯ ᱨᱮ ᱟᱢ ᱦᱮᱱᱟᱢ ᱠᱷᱟᱱ ᱛᱚ ᱟᱜᱽᱞᱟ ᱯᱟᱨᱥᱚᱱ ᱩᱱᱤ ᱦᱚᱸ ᱢᱳᱵᱟᱭᱤᱞ ᱨᱮ ᱢᱮᱱᱟᱭᱟ, ᱟᱨ ᱡᱟᱦᱟᱸ ᱱᱮᱠᱥᱴ ᱯᱟᱨᱥᱚᱱ ᱢᱮᱱᱟᱭᱟ ᱩᱱᱤ ᱦᱚᱸ ᱢᱳᱵᱟᱭᱤᱞ ᱨᱮ ᱢᱮᱱᱟᱭᱟ᱾ ᱮᱠ ᱫᱩᱥᱨᱮ ᱠᱮ ᱯᱨᱚᱛᱤ ᱢᱚᱛᱞᱚᱵ ᱩᱱᱟᱹᱜ ᱡᱟᱫᱟ ᱴᱟᱭᱤᱢ ᱵᱟᱹᱠᱤᱱ ᱮᱢ ᱫᱟᱲᱮᱭᱟᱜ ᱠᱟᱱᱟ, ᱮᱠ ᱫᱩᱥᱨᱮ ᱠᱮ ᱯᱨᱚᱛᱤ ᱩᱱᱟᱹᱜ ᱠᱚᱢᱤᱭᱩᱱᱤᱠᱮᱥᱚᱱ ᱵᱟᱹᱱᱩᱜᱼᱟ, ᱩᱱᱟᱹᱜ ᱡᱟᱫᱟ ᱠᱳᱭ ᱵᱷᱤ ᱴᱚᱯᱤᱠ ᱨᱮ ᱰᱤᱥᱠᱟᱥᱚᱱ ᱵᱟᱹᱱᱩᱜᱼᱟ᱾ ᱪᱮᱫ ᱠᱟᱱᱟ ᱢᱚᱛᱞᱚᱵ ᱱᱚᱣᱟ ᱴᱨᱮᱱᱰᱤᱝ ᱴᱚᱯᱤᱠ ᱨᱮ ᱰᱤᱥᱠᱟᱥ ᱦᱩᱭᱩᱜ ᱪᱟᱦᱤᱭᱮ, ᱮᱠ ᱫᱩᱥᱨᱮ ᱠᱮ ᱯᱨᱚᱛᱤ ᱢᱚᱛᱞᱚᱵ ᱥᱚᱪ ᱠᱮ ᱯᱨᱚᱛᱤ ᱟᱭᱢᱟ ᱜᱟᱱ ᱰᱤᱥᱠᱟᱥᱚᱱ ᱦᱩᱭᱩᱜ ᱪᱟᱦᱤᱭᱮ, ᱞᱮᱠᱤᱱ ᱱᱮᱛᱟᱨ ᱚᱱᱠᱟᱱᱟᱜ ᱴᱟᱭᱤᱢ ᱠᱟᱱᱟ ᱡᱟᱦᱟᱸ ᱰᱤᱥᱠᱟᱥᱚᱱ ᱵᱟᱝ ᱦᱩᱭᱩᱜ ᱠᱟᱱᱟ, ᱠᱚᱢᱤᱭᱩᱱᱤᱠᱮᱥᱚᱱ ᱜᱮᱯ ᱦᱩᱭᱩᱜ ᱠᱟᱱᱟ, ᱡᱟᱦᱟᱸ ᱫᱚ ᱟᱹᱰᱤ ᱠᱚᱢ᱾ ᱢᱚᱛᱞᱚᱵ 24 ᱜᱷᱚᱱᱴᱟ ᱨᱮ ᱟᱜᱟᱨ ᱢᱤᱫᱴᱮᱡ ᱤᱱᱥᱟᱱ ᱟᱢ ᱥᱟᱶᱛᱮ 12 ᱜᱷᱚᱱᱴᱟᱭ ᱛᱟᱦᱮᱱ ᱠᱷᱟᱡ, ᱢᱟᱛᱨᱚ 1 ᱥᱮ 2 ᱜᱷᱚᱱᱴᱟ ᱜᱮ ᱟᱢ ᱥᱟᱶᱛᱮ ᱵᱟᱛ ᱫᱟᱲᱮᱭᱟᱜᱼᱟ, ᱟᱨ ᱵᱟᱹᱠᱤ ᱫᱚ ᱟᱭᱟᱜ ᱯᱷᱳᱱ ᱨᱮ, ᱞᱮᱯᱴᱚᱯ ᱨᱮ, ᱟᱫᱟᱨ ᱪᱤᱡᱽ ᱨᱮ ᱩᱱᱤ ᱮᱝᱜᱮᱡᱽ ᱮ ᱛᱟᱦᱮᱱᱟ᱾ ᱜᱟᱛᱮ ᱠᱚ, ᱱᱚᱜᱼᱚ ᱱᱚᱣᱟ ᱠᱟᱱ ᱜᱮᱭᱟ ᱠᱚᱢᱤᱭᱩᱱᱤᱠᱮᱥᱚᱱ ᱜᱮᱯ, ᱡᱟᱦᱟᱸ ᱣᱟᱡᱟᱦ ᱛᱮ ᱟᱵᱚᱣᱟᱜ ᱡᱟᱦᱟᱸ ᱨᱤᱥᱛᱟ ᱛᱟᱦᱮᱱ ᱠᱟᱱᱟ, ᱚᱱᱟ ᱫᱷᱤᱨᱮ ᱫᱷᱤᱨᱮ ᱠᱚᱢᱡᱳᱨ ᱤᱫᱤᱜ ᱠᱟᱱᱟ, ᱟᱨ ᱢᱤᱫ ᱫᱤᱱ ᱚᱱᱠᱟᱱᱟᱜ ᱠᱟᱜᱟᱨ ᱨᱮ ᱦᱤᱡᱩᱜ ᱠᱟᱱᱟ, ᱡᱟᱦᱟᱸ ᱫᱚ ᱱᱚᱣᱟ ᱥᱟᱠᱟᱢ ᱚᱲᱮᱡ ᱨᱮᱱᱟᱜ ᱱᱚᱵᱚᱛ ᱦᱤᱡᱩᱜ ᱠᱟᱱᱟ᱾ ᱡᱟᱦᱟᱸ ᱜᱟᱛᱮ ᱠᱚ, ᱛᱮᱥᱟᱨ ᱱᱟᱢᱵᱟᱨ ᱡᱟᱦᱟᱸ ᱯᱚᱭᱮᱱᱴ ᱛᱟᱦᱮᱸ ᱞᱮᱱ ᱛᱟᱵᱚᱱᱟ, ᱟᱨ ᱚᱱᱟ ᱫᱚ ᱦᱩᱭᱩᱜ ᱠᱟᱱ ᱛᱟᱵᱚᱱᱟ ᱯᱷᱤᱞᱤᱝ ᱪᱮᱧᱡᱽ᱾ ᱮᱠᱪᱩᱭᱮᱞ ᱨᱮ ᱜᱟᱛᱮ ᱠᱚ, ᱱᱮᱛᱟᱨ ᱟᱵᱚ ᱤᱱᱟᱹᱜ ᱦᱚᱲ ᱴᱷᱮᱱ ᱡᱩᱲᱟᱣ ᱦᱚᱸ ᱵᱟᱵᱚᱱ ᱛᱟᱦᱮᱱ ᱠᱟᱱᱟ᱾ ᱥᱳᱥᱟᱞ ᱢᱤᱰᱤᱭᱟ, ᱤᱱᱥᱴᱟᱜᱨᱟᱢ, ᱯᱷᱮᱥᱵᱩᱠ, ᱟᱭᱢᱟ ᱜᱟᱱ ᱦᱚᱲ ᱴᱷᱮᱱ ᱟᱵᱚ ᱠᱟᱱᱮᱠᱴ ᱵᱚᱱ ᱛᱟᱦᱮᱱ ᱠᱟᱱᱟ, ᱟᱨ ᱥᱟᱱᱟᱢ ᱦᱚᱲ ᱥᱟᱶᱛᱮ ᱟᱵᱚ ᱜᱟᱞᱢᱟᱨᱟᱣ ᱦᱩᱭᱩᱜ ᱠᱟᱱ ᱛᱟᱵᱚᱱᱟ, ᱪᱮᱫᱟᱜ ᱥᱮ ᱱᱮᱛᱟᱨᱟᱜ ᱫᱚᱨ ᱜᱮ ᱱᱚᱣᱟ ᱠᱟᱱᱟ᱾ ᱛᱚ ᱜᱟᱛᱮ ᱠᱚ, ᱠᱟᱹᱭ ᱵᱟᱨ ᱟᱵᱚ ᱡᱮᱞᱮᱠᱟ ᱟᱵᱚᱣᱟᱜ ᱛᱷᱤᱝᱠᱤᱝ ᱪᱟᱞᱟᱜ ᱠᱟᱱᱟ, ᱡᱮᱞᱮᱠᱟ ᱟᱵᱚᱣᱟᱜ ᱫᱤᱢᱟᱜᱽ ᱨᱮ ᱪᱟᱞᱟᱜ ᱠᱟᱱᱟ, ᱚᱱᱠᱟᱱᱤᱡ ᱦᱚᱲ ᱥᱟᱶ ᱠᱟᱵᱷᱤ ᱠᱟᱵᱷᱟᱨ ᱟᱵᱚ ᱥᱳᱥᱟᱞ ᱢᱤᱰᱤᱭᱟ ᱨᱮᱵᱚᱱ ᱧᱟᱯᱟᱢ ᱠᱟᱱᱟ, ᱟᱨ ᱩᱱᱠᱩ ᱥᱟᱶᱛᱮ ᱜᱟᱞᱢᱟᱨᱟᱣ ᱦᱩᱭᱩᱜ ᱠᱟᱱᱟ ᱥᱳᱥᱟᱞ ᱢᱤᱰᱤᱭᱟ ᱨᱮ᱾ ᱟᱵᱚᱣᱟᱜ ᱟᱯᱱᱟᱨᱟᱜ ᱯᱟᱨᱥᱚᱱᱟᱞ ᱯᱨᱚᱵᱞᱮᱢ ᱵᱚᱱ ᱥᱮᱭᱟᱨ ᱮᱫᱟ, ᱟᱨ ᱯᱨᱚᱵᱞᱮᱢ ᱥᱮᱭᱟᱨ ᱠᱟᱛᱮ ᱵᱟᱫ ᱩᱱᱠᱩ ᱦᱚᱲ ᱦᱚᱸ ᱟᱵᱚᱣᱟᱜ ᱯᱨᱚᱵᱞᱮᱢ ᱠᱚ ᱵᱩᱡᱷᱟᱹᱣ ᱮᱫᱟ ᱠᱤ, ᱟᱨ ᱩᱱᱠᱩ ᱦᱚᱸ ᱪᱟᱦᱮ ᱯᱷᱮᱠ ᱠᱚ ᱛᱟᱦᱮᱱ ᱪᱟᱦᱮ ᱨᱤᱭᱮᱞ ᱠᱚ ᱛᱟᱦᱮᱱ, ᱯᱟᱨ ᱩᱱᱠᱩᱣᱟᱜ ᱦᱚᱸ ᱢᱤᱫᱴᱮᱡ ᱨᱮᱥᱯᱚᱱᱥ ᱦᱤᱡᱩᱜ ᱠᱟᱱᱟ, ᱡᱟᱦᱟᱸ ᱫᱚ ᱟᱵᱚ ᱵᱚᱱ ᱵᱩᱡᱷᱟᱹᱣ ᱮᱫᱟ, ᱵᱟᱝ, ᱱᱩᱭ ᱠᱤ ᱩᱱᱤ ᱤᱱᱥᱟᱱ ᱠᱟᱱᱟᱭ ᱡᱟᱦᱟᱸ ᱫᱚ ᱤᱧ ᱵᱟᱨᱮᱛᱮ ᱥᱚᱪ ᱮᱫᱟᱭ᱾ ᱡᱟᱦᱟᱸᱭ ᱤᱧ ᱨᱮᱱ ᱟᱯᱱᱟᱨ ᱦᱚᱲ ᱠᱟᱱᱟᱭ, ᱤᱧ ᱨᱮᱱ ᱦᱟᱥᱵᱮᱱᱰ ᱠᱟᱱᱟᱭ, ᱣᱟᱭᱤᱯᱷ ᱠᱟᱱᱟᱭ, ᱩᱱᱤ ᱫᱚ ᱤᱧ ᱵᱟᱨᱮᱛᱮ ᱠᱳᱭ ᱯᱷᱤᱞᱤᱝ ᱜᱮ ᱵᱟᱹᱱᱩᱜ ᱛᱟᱭᱟ, ᱯᱷᱤᱞᱤᱝ ᱪᱮᱧᱡᱽ ᱪᱩᱠᱟᱹᱣ ᱠᱟᱱ ᱛᱟᱭᱟ, ᱩᱱᱤ ᱫᱚ ᱤᱧ ᱵᱟᱨᱮ ᱨᱮ ᱵᱟᱭ ᱥᱚᱪ ᱫᱟ᱾ ᱞᱮᱠᱤᱱ ᱢᱤᱫᱴᱮᱱ ᱚᱱᱠᱟᱱᱤᱡ ᱟᱱᱡᱟᱱ ᱯᱟᱨᱥᱚᱱ, ᱡᱟᱦᱟᱸ ᱫᱚ ᱥᱳᱥᱟᱞ ᱢᱤᱰᱤᱭᱟ ᱨᱮᱢ ᱧᱟᱢ ᱠᱮᱫᱮᱭᱟ ᱟᱨ ᱩᱱᱤ ᱥᱟᱶᱛᱮ ᱟᱜᱟᱨ ᱜᱟᱞᱢᱟᱨᱟᱣ ᱦᱩᱭᱩᱜ ᱠᱟᱱᱟ, ᱢᱮᱱᱠᱷᱟᱱ ᱫᱚ ᱟᱢ ᱞᱟᱹᱜᱤᱫ ᱫᱚ ᱥᱟᱱᱟᱢ ᱠᱷᱚᱱ ᱤᱢᱯᱚᱨᱴᱮᱱᱴ ᱯᱟᱨᱥᱚᱱ ᱩᱱᱤ ᱜᱮ ᱦᱩᱭᱩᱜ ᱠᱟᱱᱟᱭ᱾ ᱛᱚ ᱠᱟᱵᱷᱤ ᱠᱟᱵᱷᱟᱨ ᱜᱟᱛᱮ ᱠᱚ, ᱱᱚᱣᱟ ᱛᱮᱦᱚᱸ ᱦᱩᱭᱩᱜ ᱠᱟᱱᱟ ᱤᱱᱥᱟᱱᱟᱜ ᱯᱷᱤᱞᱤᱝ ᱪᱮᱧᱡᱽ᱾ ᱪᱮᱫᱟᱜ ᱥᱮ ᱤᱱᱥᱟᱱ ᱫᱚ ᱢᱤᱫᱴᱮᱡ ᱠᱳᱭ ᱰᱤᱵᱷᱟᱭᱤᱥ ᱫᱚᱵᱚᱱ ᱵᱟᱝ ᱠᱟᱱᱟ, ᱤᱱᱥᱟᱱ ᱠᱟᱱ ᱜᱮᱭᱟ ᱵᱚᱱ᱾ ᱡᱟᱦᱟᱸᱭ ᱤᱱᱥᱟᱱ ᱥᱟᱶᱛᱮ ᱡᱟᱫᱟ ᱟᱢᱟᱜ ᱠᱚᱢᱤᱭᱩᱱᱤᱠᱮᱥᱚᱱ ᱛᱟᱦᱮᱱᱟ, ᱛᱚ ᱩᱱᱤ ᱥᱟᱶᱛᱮ ᱟᱢ ᱵᱚᱦᱚᱛ ᱠᱩᱪᱷ ᱮᱢ ᱥᱮᱭᱟᱨ ᱫᱟᱲᱮᱭᱟᱜᱼᱟ᱾ ᱛᱚ ᱠᱟᱵᱷᱤ ᱠᱟᱵᱷᱟᱨ ᱱᱚᱝᱠᱟᱱ ᱥᱚᱢᱚᱭ ᱨᱮᱜᱮ ᱦᱩᱭᱩᱜ ᱛᱟᱦᱮᱱᱟ ᱮᱠ ᱫᱩᱥᱨᱮ ᱠᱮ ᱯᱨᱚᱛᱤ ᱯᱷᱤᱞᱤᱝ ᱪᱮᱧᱡᱽ, ᱟᱨ ᱱᱚᱣᱟ ᱦᱚᱸ ᱢᱤᱫᱴᱮᱡ ᱢᱮᱱ ᱠᱟᱨᱚᱱ ᱠᱟᱱᱟ, ᱡᱟᱦᱟᱸ ᱫᱚ ᱰᱤᱵᱷᱳᱨᱥ ᱭᱟᱱᱤ ᱥᱟᱠᱟᱢ ᱚᱲᱮᱡ ᱨᱮᱱᱟᱜ ᱢᱮᱱ ᱠᱟᱨᱚᱱ ᱦᱩᱭ ᱫᱟᱲᱮᱭᱟᱜᱼᱟ᱾ ᱮᱠᱡᱮᱠᱴᱞᱤ ᱜᱟᱛᱮ ᱠᱚ, ᱥᱟᱱᱟᱢ ᱦᱚᱲ ᱥᱟᱶᱛᱮ ᱱᱚᱝᱠᱟ ᱫᱚ ᱵᱟᱝ ᱦᱩᱭᱩᱜᱼᱟ, ᱦᱟᱨᱮᱠ ᱦᱚᱲ ᱥᱟᱶᱛᱮ ᱟᱞᱟᱜᱽ ᱟᱞᱟᱜᱽ ᱯᱨᱚᱵᱞᱮᱢ ᱢᱮᱱᱟᱜᱼᱟ᱾ ᱡᱟᱦᱟᱸ ᱛᱤᱱᱟᱹᱜ ᱜᱮ ᱫᱩᱱᱤᱭᱟᱹ ᱨᱮ ᱦᱚᱲ ᱢᱮᱱᱟᱜ ᱵᱚᱱᱟ ᱥᱮ, ᱡᱚᱛᱚ ᱦᱚᱲ ᱥᱟᱶᱛᱮ ᱟᱞᱟᱜᱽ ᱟᱞᱟᱜᱽ ᱯᱨᱚᱵᱞᱮᱢ ᱦᱩᱭ ᱫᱟᱲᱮᱭᱟᱜᱼᱟ, ᱞᱮᱠᱤᱱ ᱱᱚᱣᱟ ᱦᱚᱸ ᱢᱤᱫᱴᱮᱡ ᱢᱮᱱ ᱠᱟᱨᱚᱱ ᱦᱩᱭ ᱫᱟᱲᱮᱭᱟᱜᱼᱟ᱾ ᱱᱮᱠᱥᱴ ᱮᱱᱰ ᱞᱟᱥᱴ ᱡᱟᱦᱟᱸ ᱯᱨᱚᱵᱞᱮᱢ ᱦᱩᱭᱩᱜ ᱠᱟᱱᱟ ᱜᱟᱛᱮ ᱠᱚ, ᱚᱱᱟ ᱫᱚ ᱦᱩᱭᱩᱜ ᱠᱟᱱᱟ ᱢᱟᱱᱤ᱾ ᱜᱟᱛᱮ ᱠᱚ, ᱱᱮᱛᱟᱨᱟᱜ ᱡᱟᱦᱟᱸ ᱫᱚᱨ ᱪᱟᱞᱟᱜ ᱠᱟᱱᱟ, ᱯᱷᱮᱥᱚᱱ ᱨᱮᱱᱟᱜ ᱫᱚᱨ ᱠᱟᱱᱟ᱾ ᱱᱮᱛᱟᱨᱟᱜ ᱡᱟᱦᱟᱸ ᱫᱚᱨ ᱪᱟᱞᱟᱜ ᱠᱟᱱᱟ, ᱯᱷᱮᱥᱚᱱ ᱨᱮᱱᱟᱜ ᱫᱚᱨ ᱪᱟᱞᱟᱜ ᱠᱟᱱᱟ᱾ ᱵᱟᱨᱛᱷᱰᱮ ᱨᱮ ᱜᱤᱯᱷᱴ ᱪᱟᱦᱤ, ᱮᱱᱤᱵᱷᱟᱨᱥᱟᱨᱤ ᱨᱮ ᱜᱤᱯᱷᱴ ᱪᱟᱦᱤ, ᱥᱮ ᱠᱳᱭ ᱵᱷᱤ ᱚᱱᱠᱟᱱᱟᱜ ᱯᱷᱟᱝᱥᱚᱱ ᱛᱟᱦᱮᱱᱟ, ᱛᱚ ᱦᱟᱨᱮᱠ ᱡᱟᱭᱜᱟ ᱨᱮ ᱜᱤᱯᱷᱴ ᱪᱟᱦᱤ᱾ ᱜᱟᱛᱮ ᱠᱚ, ᱱᱚᱣᱟ ᱫᱚ ᱥᱤᱨᱯᱷ ᱚᱨ ᱥᱤᱨᱯᱷ ᱯᱚᱭᱥᱟ ᱛᱮ ᱦᱤᱡᱩᱜᱼᱟ, ᱫᱮᱴ ᱢᱤᱱᱥ ᱢᱟᱱᱤ ᱛᱮ ᱦᱤᱡᱩᱜᱼᱟ᱾ ᱵᱮᱜᱚᱨ ᱯᱚᱭᱥᱟ ᱛᱮ ᱠᱳᱭ ᱵᱷᱤ ᱜᱤᱯᱷᱴ ᱭᱟ ᱠᱳᱭ ᱵᱷᱤ ᱮᱠᱥᱯᱮᱱᱥᱤᱵᱷ ᱪᱤᱡᱽ ᱫᱚ ᱵᱟᱝ ᱦᱤᱡᱩᱜᱼᱟ᱾ ᱞᱮᱠᱤᱱ ᱱᱮᱛᱟᱨᱟᱜ ᱡᱟᱦᱟᱸ ᱫᱚᱨ ᱪᱟᱞᱟᱜ ᱠᱟᱱᱟ, ᱡᱮᱞᱮᱠᱟ ᱟᱵᱚᱣᱟᱜ ᱡᱮᱞᱮᱠᱟ ᱵᱨᱮᱱ ᱣᱟᱥ ᱪᱩᱠᱟᱹᱣ ᱠᱟᱱᱟ, ᱪᱟᱦᱮ ᱚᱱᱟ ᱫᱚ ᱥᱤᱨᱤᱭᱟᱞ ᱦᱩᱭᱮᱱ, ᱪᱟᱦᱮ ᱠᱳᱭ ᱯᱷᱤᱞᱢ ᱦᱩᱭᱮᱱ, ᱚᱱᱟ ᱠᱚ ᱧᱮᱞ ᱠᱟᱛᱮ ᱟᱵᱚᱣᱟᱜ ᱡᱮᱞᱮᱠᱟ ᱵᱨᱮᱱ ᱣᱟᱥ ᱪᱩᱠᱟᱹᱣ ᱠᱟᱱᱟ, ᱚᱱᱟ ᱦᱤᱥᱟᱹᱵ ᱛᱮ ᱱᱮᱛᱟᱨ ᱨᱮᱱ ᱡᱟᱦᱟᱸ ᱯᱷᱮᱢᱤᱞᱤ ᱨᱮ ᱡᱟᱦᱟᱸ ᱨᱤᱞᱮᱥᱚᱱ ᱢᱮᱱᱟᱜ ᱠᱚᱣᱟ, ᱩᱱᱠᱩ ᱮᱠᱥᱯᱮᱠᱴᱮᱥᱚᱱ ᱠᱚ ᱫᱚᱦᱚᱭ ᱛᱟᱦᱮᱱᱟ᱾ ᱞᱮᱠᱤᱱ ᱜᱟᱛᱮ ᱠᱚ, ᱠᱟᱹᱭ ᱵᱟᱨ ᱢᱟᱱᱤ ᱱᱚᱝᱠᱟᱱᱟᱜ ᱡᱟᱭᱜᱟ ᱨᱮ ᱢᱤᱫᱴᱮᱱ ᱟᱹᱰᱤ ᱢᱟᱨᱟᱝ ᱯᱨᱚᱵᱞᱮᱢ ᱢᱮᱱ ᱠᱟᱛᱮ ᱛᱤᱸᱜᱩᱱᱟᱭ, ᱟᱨ ᱡᱟᱦᱟᱸ ᱣᱟᱡᱟ ᱛᱮ ᱩᱱᱠᱩ ᱟᱵᱚ ᱱᱚᱣᱟ ᱪᱤᱡᱽ ᱵᱟᱵᱚᱱ ᱠᱚᱢᱯᱞᱤᱴ ᱫᱟᱲᱮᱭᱟᱠᱚᱣᱟ ᱥᱮ ᱵᱟᱵᱚᱱ ᱯᱷᱩᱞᱯᱷᱤᱞ ᱫᱟᱲᱮᱭᱟᱠᱚ ᱠᱟᱱᱟ᱾ ᱛᱚ ᱱᱚᱣᱟ ᱦᱚᱸ ᱠᱟᱵᱷᱤ ᱠᱟᱵᱷᱟᱨ ᱢᱟᱱᱤ ᱯᱨᱚᱵᱞᱮᱢ ᱦᱚᱸ ᱢᱤᱫᱴᱮᱡ ᱰᱤᱵᱷᱳᱨᱥ ᱨᱮᱱᱟᱜ ᱟᱨ ᱢᱤᱫᱴᱮᱡ ᱟᱹᱰᱤ ᱢᱟᱨᱟᱝ ᱠᱟᱨᱚᱱ ᱦᱩᱭ ᱫᱟᱲᱮᱭᱟᱜᱼᱟ ᱜᱟᱛᱮ ᱠᱚ᱾ ᱪᱮᱫᱟᱜ ᱥᱮ ᱱᱮᱛᱟᱨᱟᱜ ᱴᱟᱭᱤᱢ ᱨᱮ ᱢᱟᱱᱤ ᱠᱮ ᱵᱤᱱᱟ, ᱯᱚᱭᱥᱟ ᱠᱮ ᱵᱤᱱᱟ ᱠᱳᱭ ᱵᱷᱤ ᱪᱤᱡᱽ ᱮᱠᱥᱯᱮᱠᱴᱮᱥᱚᱱ, ᱯᱷᱤᱭᱩᱪᱟᱨ ᱨᱮᱱᱟᱜ ᱡᱟᱦᱟᱸ ᱰᱨᱤᱢᱥ ᱮᱢ ᱧᱮᱞᱟ, ᱛᱚ ᱚᱱᱟ ᱪᱤᱠᱟᱛᱮᱢ ᱧᱮᱞᱟ? ᱪᱮᱫᱟᱜ ᱥᱮ ᱚᱱᱟ ᱯᱚᱭᱥᱟ ᱯᱟᱨ ᱵᱷᱤ ᱵᱮᱞᱴ ᱛᱟᱦᱮᱱ ᱠᱟᱱᱟ᱾ ᱛᱚ ᱱᱚᱜᱼᱚᱭ ᱱᱚᱣᱟ ᱦᱚᱸ ᱢᱤᱫᱴᱮᱡ ᱟᱹᱰᱤ ᱢᱟᱨᱟᱝ ᱠᱟᱨᱚᱱ ᱦᱩᱭ ᱫᱟᱲᱮᱭᱟᱜᱼᱟ ᱛᱤᱦᱤᱧᱟᱜ ᱡᱟᱢᱟᱱᱟ ᱨᱮ, ᱛᱤᱦᱤᱧᱟᱜ ᱡᱮᱱᱟᱨᱮᱥᱚᱱ ᱠᱮ ᱚᱱᱩᱥᱟᱨ 21वीं ᱥᱚᱛᱟᱵᱫᱤ ᱨᱮ ᱢᱟᱱᱤ ᱦᱚᱸ ᱢᱤᱫᱴᱮᱡ ᱯᱨᱚᱵᱞᱮᱢ ᱦᱩᱭ ᱫᱟᱲᱮᱭᱟᱜᱼᱟ, ᱡᱟᱦᱟᱸ ᱣᱟᱡᱟᱛᱮ ᱥᱟᱠᱟᱢ ᱚᱲᱮᱡ ᱨᱮᱱᱟᱜ ᱱᱚᱵᱚᱛ ᱦᱩᱭ ᱫᱟᱲᱮᱭᱟᱜᱼᱟ᱾ ᱜᱟᱛᱮ ᱠᱚ, ᱥᱟᱠᱟᱢ ᱚᱲᱮᱡ ᱫᱚ ᱢᱤᱫᱴᱮᱡ ᱚᱱᱠᱟᱱᱟᱜ ᱥᱚᱵᱫ ᱠᱟᱱᱟ, ᱡᱟᱦᱟᱸ ᱫᱚ ᱟᱵᱚ ᱥᱟᱱᱛᱟᱞ ᱥᱚᱢᱟᱡᱽ ᱨᱮ ᱟᱹᱰᱤ ᱡᱟᱹᱥᱛᱤ ᱠᱷᱚᱱ ᱜᱮ, ᱟᱹᱰᱤ ᱡᱟᱹᱥᱛᱤ ᱫᱤᱱ ᱠᱷᱚᱱ ᱜᱮ ᱢᱮᱱᱟᱜᱼᱟ᱾ ᱟᱨ ᱱᱚᱣᱟ ᱫᱚ ᱢᱮᱱ ᱫᱟᱲᱮᱭᱟᱜᱼᱟ ᱟᱵᱚ ᱱᱚᱣᱟ ᱢᱤᱫᱴᱮᱡ ᱯᱨᱚᱛᱷᱟ ᱠᱟᱱᱟ, ᱡᱟᱦᱟᱸ ᱫᱚ ᱟᱵᱚᱣᱟᱜ ᱡᱟᱦᱟᱸ ᱵᱟᱯᱞᱟ ᱨᱮ ᱡᱟᱦᱟᱸᱭ ᱟᱜᱟᱨ ᱢᱟᱱ ᱞᱮᱛᱮ ᱵᱟᱨᱭᱟ ᱦᱟᱥᱵᱮᱱᱰ ᱣᱟᱭᱤᱯᱷ ᱢᱤᱫ ᱛᱮ ᱛᱟᱦᱮᱱ ᱵᱟᱹᱠᱤᱱ ᱢᱮᱱ ᱮᱫᱟ, ᱩᱱᱠᱤᱱᱟᱜ ᱵᱤᱪ ᱨᱮ ᱚᱱᱠᱟᱱᱟᱜ ᱠᱩᱪ ᱯᱨᱚᱵᱞᱮᱢᱥ ᱦᱮᱡ ᱮᱱᱟ, ᱯᱨᱚᱵᱞᱮᱢ ᱠᱨᱤᱭᱮᱴ ᱮᱱᱟ, ᱟᱜᱟᱨ ᱩᱱᱠᱤᱱ ᱮᱠ ᱫᱩᱥᱨᱮ ᱠᱮ ᱯᱨᱚᱛᱤ ᱟᱞᱟᱜᱽ ᱟᱞᱟᱜᱽ ᱟᱹᱠᱤᱱᱟᱜ ᱡᱤᱱᱫᱮᱜᱤ ᱡᱤᱭᱟᱹᱣ ᱠᱤᱱ ᱢᱮᱱᱫᱟ, ᱩᱱᱠᱤᱱ ᱡᱤᱱᱫᱮᱜᱤ ᱨᱮ ᱛᱟᱦᱮᱱ ᱠᱤᱱ ᱢᱮᱱᱫᱟ, ᱛᱚ ᱚᱱᱟ ᱞᱟᱹᱜᱤᱫ ᱛᱮᱫᱚ ᱥᱟᱠᱟᱢ ᱚᱲᱮᱡ ᱦᱩᱭᱩᱜ ᱠᱟᱱᱟ᱾ ᱜᱟᱛᱮ ᱠᱚ, ᱥᱟᱠᱟᱢ ᱚᱲᱮᱡ ᱫᱚ ᱠᱳᱭ ᱠᱳᱨᱴ ᱨᱮᱭᱟᱜ ᱠᱳᱭ ᱠᱟᱜᱽᱡᱤ ᱨᱩᱯ ᱛᱮ ᱠᱟᱨᱣᱟᱭ ᱫᱚ ᱵᱟᱝ ᱦᱩᱭᱩᱜ ᱠᱟᱱᱟ᱾ ᱱᱚᱣᱟ ᱫᱚ ᱟᱵᱚᱨᱮᱱ ᱟᱛᱳ ᱢᱚᱬᱮ ᱦᱚᱲ, ᱢᱟᱹᱡᱷᱤ ᱦᱟᱲᱟᱢ ᱟᱨ ᱡᱚᱜᱽ ᱢᱟᱹᱡᱷᱤ ᱟᱨ ᱟᱵᱚᱣᱟᱜ ᱥᱚᱢᱟᱡᱽ ᱨᱮᱱ ᱚᱱᱠᱟᱱᱤᱡ ᱞᱮᱠᱷᱟ ᱜᱟᱱ ᱦᱚᱲ ᱢᱤᱞᱟᱹᱣ ᱠᱟᱛᱮ ᱢᱤᱫᱴᱮᱡ ᱯᱷᱮᱥᱞᱟ ᱠᱚ ᱦᱟᱛᱟᱣ ᱮᱫᱟ, ᱟᱨ ᱚᱱᱟ ᱯᱷᱮᱥᱞᱟ ᱫᱚ ᱦᱩᱭᱩᱜ ᱠᱟᱱᱟ ᱥᱟᱠᱟᱢ ᱚᱲᱮᱡ, ᱡᱟᱦᱟᱸ ᱨᱮ ᱵᱟᱨᱭᱟ ᱠᱟᱯᱞᱥ ᱟᱵᱚ ᱫᱚ ᱟᱡᱟᱫᱤ ᱵᱚᱱ ᱮᱢ ᱫᱟᱲᱮᱭᱟᱠᱤᱱ ᱠᱟᱱᱟ ᱠᱤ ᱟᱹᱠᱤᱱᱟᱜ ᱡᱤᱱᱫᱮᱜᱤ ᱟᱹᱠᱤᱱ ᱦᱤᱥᱟᱹᱵ ᱛᱮᱠᱤᱱ ᱟᱨ ᱞᱟᱦᱟ ᱥᱮᱫ ᱠᱤᱱ ᱵᱟᱲᱦᱟᱣ ᱢᱟ᱾ ᱜᱟᱛᱮ ᱠᱚ, ᱱᱚᱜᱼᱚᱭ ᱱᱚᱣᱟ ᱠᱟᱱᱟ ᱥᱟᱠᱟᱢ ᱚᱲᱮᱡ ᱨᱮᱱᱟᱜ ᱢᱮᱱ ᱤᱭᱟᱹ ᱫᱚ᱾ ᱱᱚᱣᱟ ᱫᱚ ᱠᱳᱭ ᱠᱳᱨᱴ ᱨᱮ ᱪᱟᱞᱟᱜ ᱵᱟᱝ ᱦᱩᱭᱩᱜ ᱠᱟᱱᱟ᱾ ᱟᱵᱚᱣᱟᱜ ᱥᱟᱱᱛᱟᱞ ᱥᱚᱢᱟᱡᱽ ᱨᱮᱱᱟᱜ ᱫᱚ ᱦᱟᱨᱮᱠ ᱪᱤᱡᱽ ᱟᱵᱚᱣᱟᱜ ᱥᱟᱱᱛᱟᱞ ᱥᱚᱢᱟᱡᱽ ᱵᱷᱳᱨ ᱜᱮ ᱥᱤᱢᱤᱛ ᱢᱮᱱᱟᱜᱼᱟ, ᱟᱨ ᱱᱚᱸᱰᱮ ᱜᱮ ᱡᱚᱛᱚ ᱪᱤᱡᱽ ᱪᱟᱵᱟᱜ ᱠᱟᱱᱟ, ᱱᱚᱸᱰᱮ ᱜᱮ ᱯᱨᱚᱵᱞᱮᱢ ᱵᱚᱱ ᱥᱚᱞᱩᱥᱚᱱ ᱫᱟ᱾ ᱜᱟᱛᱮ ᱠᱚ, ᱥᱟᱠᱟᱢ ᱚᱲᱮᱡ ᱫᱚ ᱢᱤᱫᱴᱮᱡ ᱚᱱᱠᱟᱱᱟᱜ ᱢᱚᱛᱞᱚᱵ ᱱᱤᱭᱚᱢ ᱠᱟᱱᱟ, ᱡᱟᱦᱟᱸᱛᱮ ᱟᱵᱚᱣᱟᱜ ᱥᱚᱢᱟᱡᱽ ᱨᱮ ᱡᱷᱟᱜᱽᱲᱟ ᱵᱚᱱ ᱠᱚᱢ ᱫᱟᱲᱮᱭᱟᱜᱼᱟ, ᱡᱟᱦᱟᱸᱛᱮ ᱟᱵᱚᱣᱟᱜ ᱥᱚᱢᱟᱡᱽ ᱨᱮᱱ ᱦᱚᱲ ᱟᱜᱟᱨ ᱮᱠ ᱫᱩᱥᱨᱮ ᱠᱮ ᱯᱨᱚᱛᱤ ᱭᱟ ᱮᱠ ᱫᱩᱥᱨᱮ ᱠᱮ ᱥᱟᱛᱷ ᱛᱟᱦᱮᱱ ᱵᱟᱭ ᱢᱮᱱᱫᱟ, ᱛᱚ ᱩᱱᱤ ᱦᱚᱲ ᱵᱚᱱ ᱟᱡᱟᱫ ᱫᱟᱲᱮᱭᱟᱭᱟ᱾ ᱱᱚᱜᱼᱚᱭ ᱱᱚᱝᱠᱟᱱᱟᱜ ᱢᱤᱫᱴᱮᱡ ᱯᱨᱚᱛᱷᱟ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱱᱟᱜ᱾ ᱜᱟᱛᱮ ᱠᱚ, ᱱᱚᱣᱟ ᱫᱚ ᱱᱤᱛ ᱠᱷᱚᱱ ᱫᱚ ᱵᱟᱝ, ᱟᱹᱰᱤ ᱞᱟᱦᱟ ᱠᱷᱚᱱ ᱜᱮ ᱟᱵᱚᱣᱟᱜ ᱥᱚᱢᱟᱡᱽ ᱨᱮ ᱢᱮᱱᱟᱜᱼᱟ, ᱟᱨ ᱦᱤᱡᱩᱜ ᱠᱟᱱ ᱫᱤᱱ ᱨᱮᱦᱚᱸ ᱢᱮ ᱵᱤ ᱛᱟᱦᱮᱱ ᱜᱮᱭᱟ᱾ 110% ᱥᱤᱭᱳᱨᱤᱴᱤ ᱫᱚ ᱵᱟᱹᱧ ᱮᱢ ᱫᱟᱲᱮᱭᱟᱯᱮᱭᱟ ᱠᱤ ᱱᱚᱣᱟ ᱛᱟᱦᱮᱱᱟ, ᱯᱟᱨ ᱪᱟᱱᱥᱮᱥ ᱢᱮᱱᱟᱜᱼᱟ ᱠᱤ ᱛᱟᱦᱮᱱᱟ᱾ ᱞᱮᱠᱤᱱ ᱜᱟᱛᱮ ᱠᱚ, ᱱᱮᱛᱟᱨᱟᱜ ᱡᱟᱢᱟᱱᱟ ᱨᱮ ᱟᱭᱢᱟ ᱜᱟᱱ ᱦᱚᱲ ᱠᱳᱨᱴ ᱨᱮ ᱵᱟᱯᱞᱟ ᱠᱚ ᱥᱴᱟᱨᱴ ᱪᱩᱠᱟᱹᱣ ᱠᱟᱜᱼᱟ, ᱰᱤᱵᱳᱨᱥ ᱠᱳᱨᱴ ᱨᱮᱠᱚ ᱥᱴᱟᱨᱴ ᱪᱩᱠᱟᱹᱣ ᱠᱟᱜᱼᱟ, ᱦᱟᱨᱮᱠ ᱪᱤᱡᱽ ᱱᱤᱛᱚᱜ ᱫᱚ ᱠᱳᱨᱴ ᱨᱮ ᱦᱟᱸᱜ ᱪᱟᱞᱟᱜ ᱫᱷᱩᱨᱟᱹᱣ ᱪᱩᱠᱟᱹᱣ ᱠᱟᱱᱟ᱾ ᱞᱮᱠᱤᱱ ᱟᱵᱚᱣᱟᱜ ᱥᱟᱱᱛᱟᱞ ᱥᱚᱢᱟᱡᱽ ᱫᱚ ᱟᱜᱟᱨ ᱥᱟᱱᱛᱟᱞ ᱥᱚᱢᱟᱡᱽ ᱵᱷᱳᱨ ᱜᱮ ᱛᱟᱦᱮᱸ ᱞᱮᱱᱠᱷᱟᱱ ᱡᱟᱫᱟ ᱢᱚᱡᱽ ᱛᱟᱦᱮᱸ ᱠᱚᱜᱼᱟ᱾ ᱜᱟᱛᱮ ᱠᱚ, ᱱᱚᱣᱟ ᱫᱚ ᱢᱤᱫᱴᱮᱱ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱠᱤ ᱠᱳᱭ ᱚᱱᱠᱟᱱ ᱦᱚᱲ ᱡᱟᱦᱟᱸ ᱫᱚ ᱟᱱᱮᱡᱩᱠᱮᱴᱮᱰ ᱜᱮᱭᱟ, ᱡᱟᱦᱟᱸ ᱫᱚ ᱢᱤᱫᱴᱮᱱ ᱞᱤᱠᱷᱤᱛ ᱵᱚᱭᱟᱱ ᱦᱚᱸ ᱵᱟᱭ ᱮᱢ ᱫᱟᱲᱮᱭᱟᱜᱼᱟ, ᱛᱚ ᱚᱱᱠᱟᱱᱤᱡ ᱦᱚᱲ ᱞᱟᱹᱜᱤᱫ ᱫᱚ ᱟᱵᱚᱣᱟᱜ ᱥᱚᱢᱟᱡᱽ ᱮᱠᱥᱮᱯᱴᱮᱵᱚᱞ ᱢᱮᱱᱟᱜᱼᱟ᱾ ᱟᱵᱚᱣᱟᱜ ᱥᱚᱢᱟᱡᱽ ᱨᱮ ᱩᱱᱤ ᱟᱭᱟᱜ ᱯᱨᱚᱵᱞᱮᱢ ᱵᱚᱦᱚᱛ ᱟᱥᱟᱱᱤ ᱛᱟᱹᱨᱤᱠᱟ ᱛᱮ ᱞᱟᱹᱭ ᱫᱟᱲᱮᱭᱟᱜᱼᱟ, ᱥᱮᱭᱟᱨ ᱫᱟᱲᱮᱭᱟᱜᱼᱟ, ᱟᱨ ᱟᱵᱚᱣᱟᱜ ᱯᱨᱚᱵᱞᱮᱢ ᱟᱵᱚᱣᱟᱜ ᱥᱚᱢᱟᱡᱽ ᱨᱮᱜᱮ ᱵᱚᱱ ᱥᱚᱞᱩᱥᱚᱱᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱨ ᱟᱯᱮᱭᱟᱜ ᱫᱤᱢᱟᱜᱽ ᱨᱮ ᱪᱮᱫ ᱪᱟᱞᱟᱜ ᱠᱟᱱᱟ ᱠᱤ ᱛᱤᱦᱤᱧ ᱟᱜᱟᱨ ᱰᱤᱵᱳᱨᱥ ᱦᱩᱭᱩᱜ ᱠᱟᱱᱟ, ᱛᱤᱦᱤᱧ ᱟᱜᱟᱨ ᱥᱟᱠᱟᱢ ᱚᱲᱮᱡ ᱦᱩᱭᱩᱜ ᱠᱟᱱᱟ ᱥᱮ ᱵᱨᱮᱠᱟᱯ ᱦᱩᱭᱩᱜ ᱠᱟᱱᱟ, ᱚᱱᱟ ᱨᱮᱱᱟᱜ ᱢᱮᱱ ᱠᱟᱨᱚᱱ ᱫᱚ ᱪᱮᱫ ᱠᱟᱱᱟ? ᱜᱟᱛᱮ ᱠᱚ, ᱟᱯᱮ ᱠᱚᱢᱮᱱᱴ ᱥᱮᱠᱥᱚᱱ ᱨᱮ ᱟᱭᱢᱟ ᱜᱟᱱ ᱦᱚᱲ, ᱟᱭᱢᱟ ᱜᱟᱱ ᱵᱩᱫᱽᱫᱷᱤᱡᱤᱵᱤ ᱦᱚᱲ ᱱᱚᱣᱟ ᱵᱷᱤᱰᱤᱭᱳ ᱯᱮ ᱧᱮᱞᱟ, ᱤᱧ ᱵᱟᱲᱟᱭ ᱜᱮᱭᱟ᱾ ᱛᱚ ᱟᱯᱮ ᱠᱚᱢᱮᱱᱴ ᱦᱟᱸᱜ ᱡᱟᱹᱨᱩᱲ ᱯᱮ ᱚᱞ ᱛᱟᱵᱚᱱᱟ ᱠᱤ ᱱᱚᱣᱟ ᱨᱮᱱᱟᱜ ᱢᱮᱱ ᱠᱟᱨᱚᱱ ᱫᱚ ᱟᱹᱠᱷᱤᱨ ᱪᱮᱫ ᱦᱩᱭ ᱫᱟᱲᱮᱭᱟᱜᱼᱟ᱾ ᱢᱟ ᱮᱱᱠᱷᱟᱱ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱱ ᱥᱟᱱᱛᱷᱟᱞᱤ ᱨᱮᱱᱟᱜ ᱟᱨ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱨᱮ᱾ ᱡᱚᱦᱟᱨ᱾